ᱵᱚᱱᱫᱷᱩ, ᱵᱟᱲᱟᱭᱟᱢ ᱛᱮᱦᱮᱧ ᱢᱮᱰᱟᱢ ᱟᱵᱚᱣᱟᱜ ᱠᱮᱞᱟᱥ ᱮ ᱦᱟᱛᱟᱣ ᱛᱟᱵᱚᱱᱟ᱾ ᱦᱮᱸ, ᱢᱮᱰᱟᱢ ᱮ ᱦᱟᱛᱟᱣ ᱛᱟᱵᱚᱱᱟ? ᱦᱮᱸ ᱭᱟ ᱵᱚᱱᱫᱷᱩ, ᱛᱮᱦᱮᱧ ᱫᱚ ᱢᱮᱰᱟᱢ ᱜᱮ ᱦᱟᱛᱟᱣ ᱛᱟᱵᱚᱱᱟ᱾ ᱧᱮᱞᱮ ᱢᱮ, ᱟᱨ ᱱᱟᱥᱮᱱᱟᱜ ᱯᱚᱨ ᱜᱮ ᱦᱤᱡᱩᱜᱼᱟ ᱦᱟᱸᱜ ᱠᱮᱞᱟᱥ ᱛᱮ᱾ ᱦᱤᱡᱩᱜ ᱠᱟᱱᱟ᱾ ᱦᱤᱡᱩᱜ ᱠᱟᱱᱟᱭ ᱢᱮᱰᱟᱢ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ Good morning, madam. Morning, madam. Good morning, madam. ᱚᱠᱚᱭ ᱢᱮᱨᱚᱢ ᱞᱮᱠᱟ ᱯᱮ ᱵᱮᱵᱷᱟᱜ ᱠᱟᱱᱟ? ᱛᱷᱤᱨ ᱛᱷᱟᱨ ᱛᱟᱦᱮᱱ ᱯᱮ᱾ ᱵᱮᱥᱤ ᱯᱮ ᱠᱟᱹᱣᱢᱟᱹᱣ ᱠᱷᱟᱡ ᱤᱧᱟᱹᱜ ᱢᱟᱨ ᱯᱮ ᱡᱚᱢᱟ ᱯᱮ᱾ ᱵᱮᱥ ᱵᱮᱥ ᱛᱤᱧ ᱢᱮᱛᱟ ᱯᱮ ᱠᱟᱱᱟ, ᱪᱩᱯᱪᱟᱯ ᱛᱷᱤᱨ ᱠᱚᱜ ᱯᱮ᱾ ᱮᱭᱟ ᱵᱚᱱᱫᱷᱩ, ᱵᱩᱡᱷᱟᱹᱜ ᱠᱟᱱᱟ ᱢᱮᱰᱟᱢ ᱫᱚ ᱡᱟᱹᱱᱤᱡ ᱟᱹᱰᱤ ᱠᱷᱟᱛᱨᱟ ᱜᱮᱭᱟ᱾ ᱴᱷᱤᱠ ᱜᱮᱢ ᱢᱮᱱ ᱠᱟᱫᱟ ᱭᱟ ᱨᱤᱴᱷᱟᱹ, ᱢᱮᱰᱟᱢ ᱫᱚ ᱟᱹᱰᱤ ᱠᱷᱟᱛᱨᱟ ᱜᱮᱭᱟ᱾ ᱟᱪᱪᱷᱟ ᱜᱤᱫᱽᱨᱟᱹ ᱠᱚ, ᱠᱚᱲᱟ ᱜᱤᱫᱽᱨᱟᱹ ᱠᱷᱚᱱ ᱠᱩᱲᱤ ᱜᱤᱫᱽᱨᱟᱹ ᱪᱮᱫᱟᱜ ᱢᱚᱡᱽ ᱛᱮᱠᱚ ᱯᱟᱲᱦᱟᱜ ᱠᱟᱱᱟ? ᱢᱮᱰᱟᱢ, ᱤᱧ ᱫᱚᱧ ᱢᱚᱱᱮᱭᱮᱫᱼᱟ ᱠᱩᱲᱤ ᱜᱤᱫᱽᱨᱟᱹ ᱠᱷᱚᱱᱟᱜ ᱫᱚ ᱠᱚᱲᱟ ᱜᱤᱫᱽᱨᱟᱹᱣᱟᱜ ᱴᱮᱱᱥᱮᱱ ᱫᱚ ᱵᱮᱥᱤ ᱢᱮᱱᱟᱜᱼᱟ, ᱚᱱᱟ ᱛᱮᱜᱮ ᱠᱚᱲᱟ ᱜᱤᱫᱽᱨᱟᱹ ᱫᱚ ᱢᱚᱡᱽ ᱛᱮ ᱵᱮᱥᱤ ᱵᱟᱠᱚ ᱯᱟᱲᱦᱟᱜ ᱠᱟᱱᱟ᱾ ᱴᱮᱱᱥᱮᱱ? ᱪᱮᱫ ᱨᱮᱭᱟᱜ ᱴᱮᱱᱥᱮᱱ? ᱢᱮᱰᱟᱢ, ᱱᱚᱜᱼᱚᱭ ᱡᱮᱢᱚᱱ ᱧᱮᱞ ᱢᱮ, ᱠᱚᱲᱟ ᱜᱤᱫᱽᱨᱟᱹ ᱠᱚᱣᱟᱜ ᱫᱚ ᱜᱩᱰᱩ ᱜᱚᱡ, ᱪᱮᱬᱮ ᱴᱩᱴᱤ, ᱥᱮᱸᱫᱽᱨᱟ ᱠᱚᱨᱮᱱᱟᱜ ᱵᱮᱥᱤ ᱴᱮᱱᱥᱮᱱ ᱛᱟᱦᱮᱱᱟ, ᱟᱨ ᱠᱩᱲᱤ ᱜᱤᱫᱽᱨᱟᱹᱣᱟᱜ ᱫᱚ ᱟᱞᱮ ᱞᱮ ᱜᱚᱡ ᱟᱹᱜᱩ ᱠᱚᱣᱟ, ᱚᱲᱟᱜ ᱨᱮ ᱩᱛᱩ ᱠᱟᱛᱮ ᱠᱚ ᱡᱚᱢ ᱠᱚᱣᱟ, ᱩᱱᱠᱩᱣᱟᱜ ᱫᱚ ᱪᱮᱫ ᱜᱮ ᱴᱮᱱᱥᱮᱱ ᱨᱮᱱᱟᱜ ᱵᱟᱹᱱᱩᱜ ᱛᱟᱠᱚᱣᱟ᱾ ᱪᱮᱫ ᱮᱢ ᱢᱮᱱᱫᱟ ᱵᱚᱱᱫᱷᱩ, ᱠᱚᱲᱟ ᱜᱤᱫᱽᱨᱟᱹ ᱪᱮᱫ ᱫᱟᱭᱤᱛᱛᱚ ᱠᱚ ᱦᱟᱛᱟᱣ ᱠᱮᱫᱟ? ᱦᱳᱭ ᱢᱮᱰᱟᱢ, ᱢᱤᱫᱴᱮᱱ ᱜᱟᱛᱮ ᱡᱩᱫᱤ ᱦᱟᱺᱰᱤ ᱯᱟᱹᱣᱨᱟᱹ ᱧᱩ ᱠᱟᱛᱮ ᱮ ᱵᱩᱞ ᱠᱚᱜᱼᱟ, ᱩᱱᱤ ᱚᱲᱟᱜ ᱥᱮᱴᱮᱨ ᱨᱮᱱᱟᱜ ᱤᱧᱟᱹᱜ ᱢᱤᱫᱴᱮᱱ ᱫᱟᱭᱤᱛᱛᱚ ᱢᱮᱱᱟᱜ ᱛᱤᱧᱟᱹ᱾ ᱱᱚᱜᱼᱚᱭ ᱡᱮᱢᱚᱱ ᱟᱞᱮ ᱥᱩᱨ ᱥᱩᱯᱩᱨ ᱟᱛᱩ ᱠᱚᱨᱮ ᱵᱟᱯᱞᱟ ᱠᱚ ᱦᱩᱭᱩᱜ ᱠᱟᱱᱟ, ᱚᱸᱰᱮ ᱥᱮᱱ ᱨᱮᱱᱟᱜ ᱴᱮᱱᱥᱮᱱ, ᱟᱨ ᱥᱮᱱ ᱨᱮᱱᱟᱜ ᱫᱚ ᱵᱟᱝ, ᱥᱮᱱ ᱠᱟᱛᱮ ᱦᱟᱺᱰᱤ ᱯᱟᱹᱣᱨᱟᱹ ᱠᱚ ᱡᱚᱜᱟᱲ ᱨᱮᱱᱟᱜ ᱴᱮᱱᱥᱮᱱ ᱠᱚ ᱫᱚᱢᱮ ᱢᱮᱱᱟᱜᱼᱟ᱾ ᱟᱨ ᱱᱚᱣᱟ ᱠᱚ ᱴᱮᱱᱥᱮᱱ ᱫᱚ ᱠᱩᱲᱤ ᱜᱤᱫᱽᱨᱟᱹ ᱴᱷᱮᱡ ᱫᱚ ᱮᱠᱟᱞ ᱜᱮ ᱵᱟᱹᱱᱩᱜᱼᱟ᱾ ᱚᱱᱟ ᱛᱮᱜᱮ ᱠᱚᱲᱟ ᱜᱤᱫᱽᱨᱟᱹ ᱫᱚ ᱠᱩᱲᱤ ᱜᱤᱫᱽᱨᱟᱹ ᱠᱷᱚᱱᱟᱜ ᱢᱚᱡᱽ ᱛᱮ ᱵᱟᱠᱚ ᱯᱟᱲᱦᱟᱜ ᱠᱟᱱᱟ᱾ May I coming, madam? ᱪᱮᱫ ᱞᱟᱹᱜᱤᱫ ᱵᱤᱞᱚᱢ ᱮᱱᱟ? ᱱᱤᱛ ᱟᱹᱱᱤᱡ ᱮᱢ ᱦᱤᱡᱩᱜ ᱠᱟᱱᱟ? ᱢᱮᱰᱟᱢ, ᱚᱲᱟᱜ ᱠᱷᱚᱱ ᱜᱮ ᱫᱚᱢᱮ ᱛᱟᱭᱚᱢ ᱠᱟᱛᱮᱧ ᱩᱰᱩᱝ ᱟᱠᱟᱱᱟ, ᱚᱱᱟ ᱦᱚᱛᱮᱡ ᱛᱮᱧ ᱵᱤᱞᱚᱢ ᱮᱱᱟ᱾ ᱚᱲᱟᱜ ᱠᱷᱚᱱ ᱫᱚ ᱪᱮᱫ ᱞᱟᱹᱜᱤᱫ ᱵᱤᱞᱚᱢ ᱠᱟᱛᱮᱢ ᱩᱰᱩᱝ ᱠᱟᱱᱟ? ᱢᱮᱰᱟᱢ, ᱤᱧ ᱡᱟᱹᱯᱤᱫ ᱠᱷᱚᱱ ᱜᱮ ᱵᱤᱞᱚᱢ ᱠᱟᱛᱮ ᱜᱤᱧ ᱵᱮᱨᱮᱫ ᱠᱟᱱᱟ᱾ ᱡᱟᱹᱯᱤᱫ ᱠᱷᱚᱱ ᱫᱚ ᱪᱮᱫᱟᱜ ᱵᱤᱞᱚᱢ ᱠᱟᱛᱮᱢ ᱵᱮᱨᱮᱫ ᱟᱠᱟᱱᱟ? ᱢᱮᱰᱟᱢ, ᱪᱮᱫᱟᱜ ᱥᱮ ᱤᱧ ᱵᱤᱞᱚᱢ ᱠᱟᱛᱮ ᱜᱮ ᱧᱤᱫᱟᱹ ᱡᱚᱠᱷᱟᱡ ᱤᱧ ᱡᱟᱹᱯᱤᱫ ᱟᱠᱟᱫᱟ᱾ ᱧᱤᱫᱟᱹ ᱫᱚ ᱪᱮᱫᱟᱜ ᱵᱤᱞᱚᱢ ᱠᱟᱛᱮᱢ ᱡᱟᱹᱯᱤᱫ ᱟᱠᱟᱫᱟ? ᱢᱚᱡᱽ ᱢᱚᱡᱽ ᱛᱮ ᱞᱟᱹᱭ ᱢᱮ, ᱵᱟᱠᱷᱟᱡ ᱤᱧᱟᱹᱜ ᱢᱟᱨ ᱡᱚᱢ ᱢᱮ᱾ ᱢᱮᱰᱟᱢ, ᱪᱮᱫᱟᱜ ᱥᱮ ᱤᱧ ᱦᱚᱞᱟᱱᱟᱜ ᱱᱚᱰᱮ ᱥᱠᱩᱞ ᱠᱷᱚᱱ ᱜᱮ ᱵᱤᱞᱚᱢ ᱠᱟᱛᱮ ᱜᱤᱧ ᱪᱟᱞᱟᱣ ᱠᱟᱱᱟ ᱚᱲᱟᱜ᱾ ᱟᱨᱦᱚᱸᱢ ᱢᱮᱱ ᱤᱫᱤᱭᱮᱫ ᱜᱮᱭᱟ, ᱪᱩᱯᱪᱟᱯ ᱛᱷᱤᱨᱚᱜ ᱢᱮ᱾ ᱛᱚᱵᱮ ᱢᱮᱰᱟᱢ, ᱟᱢ ᱜᱮ ᱡᱟᱦᱟᱱᱟᱜ ᱢᱮᱱ ᱢᱮ᱾ ᱢᱮᱛᱟᱢ ᱠᱟᱹᱱᱟᱹᱧ, ᱤᱧ ᱫᱚ ᱦᱟᱱᱟ ᱱᱤᱭᱟᱹ ᱵᱟᱹᱧ ᱠᱩᱥᱤᱭᱟᱜᱼᱟ, ᱪᱩᱯᱪᱟᱯ ᱫᱩᱲᱩᱵ ᱢᱮ᱾ ᱵᱚᱛᱚᱨ ᱠᱷᱟᱡ ᱵᱚᱛᱚᱨᱮᱱ ᱯᱮ, ᱵᱟᱠᱷᱟᱡ ᱤᱧᱟᱹᱜ ᱢᱟᱨ ᱡᱚᱢ ᱯᱮ᱾ ᱢᱮᱰᱟᱢ, ᱤᱧᱤᱧ ᱢᱮᱱᱟ, ᱴᱚᱭᱟ ᱪᱮᱫ ᱞᱟᱹᱜᱤᱫ ᱵᱤᱞᱚᱢ ᱠᱟᱛᱮ ᱦᱮᱡ ᱮᱱᱟ? ᱤᱧ ᱵᱷᱟᱹᱞᱤ ᱠᱷᱚᱡ ᱛᱤᱧ ᱵᱟᱲᱟᱭᱟ ᱴᱚᱭᱟ ᱪᱮᱫ ᱮ ᱪᱤᱠᱟᱭᱟ᱾ ᱟᱪᱪᱷᱟ ᱴᱚᱭᱟ, ᱞᱟᱹᱭ ᱢᱮᱥᱮ ᱪᱮᱫ ᱞᱟᱹᱜᱤᱫ ᱵᱤᱞᱚᱢ ᱠᱟᱛᱮ ᱦᱮᱡ ᱠᱟᱱᱟ? ᱱᱤᱛ ᱜᱮ ᱦᱟᱸᱜ ᱤᱧ ᱵᱩᱡᱽ ᱦᱚᱪᱚᱭᱮ ᱠᱟᱱᱟ᱾ ᱴᱚᱭᱟ ᱥᱮᱛᱟᱜ ᱨᱮ ᱥᱩᱠᱨᱤ ᱜᱩᱯᱤᱭ ᱥᱮᱱ ᱞᱮᱱᱟ, ᱚᱱᱟ ᱛᱮᱜᱮ ᱛᱚ ᱥᱠᱩᱞ ᱫᱚ ᱵᱤᱞᱚᱢ ᱠᱟᱛᱮ ᱦᱤᱡᱩᱜ ᱠᱟᱱᱟ᱾ ᱵᱟᱦᱨᱮ ᱴᱚᱭᱟ, ᱵᱟᱦᱱᱟ ᱛᱚ ᱵᱷᱟᱹᱜᱤ ᱜᱮᱢ ᱵᱮᱱᱟᱣ ᱠᱮᱭᱟ᱾ ᱟᱞᱮ ᱢᱟᱛᱚ ᱦᱟᱱᱟ ᱱᱤᱭᱟᱹ ᱵᱟᱦᱱᱟᱢ ᱞᱟᱹᱭᱟᱫ ᱞᱮᱭᱟ᱾ ᱥᱩᱠᱨᱤ ᱜᱩᱯᱤᱢ ᱪᱟᱞᱟᱣ ᱞᱮᱱᱟ, ᱟᱞᱮ ᱫᱚ ᱦᱟᱱᱟ ᱱᱤᱭᱟᱹ ᱵᱟᱦᱱᱟᱢ ᱞᱟᱹᱭ ᱟᱞᱮ ᱠᱟᱱᱟ᱾ ᱪᱚᱞᱚ ᱪᱩᱯᱪᱟᱯ ᱫᱩᱲᱩᱵ ᱢᱮ, ᱜᱟᱯᱟ ᱦᱚᱸ ᱡᱩᱫᱤ ᱵᱤᱞᱚᱢ ᱠᱟᱛᱮᱢ ᱦᱤᱡᱩᱜ ᱜᱮᱭᱟ, ᱛᱟᱦᱞᱮ ᱤᱧ ᱴᱷᱮᱱ ᱢᱟᱨᱮᱢ ᱡᱚᱢ ᱜᱮᱭᱟ᱾ ᱢᱮᱰᱟᱢ, ᱱᱩᱭ ᱴᱚᱭᱟ ᱫᱚᱢᱮᱭ ᱦᱩᱥᱤᱭᱟᱹᱨ ᱜᱮᱭᱟ, ᱴᱟᱴᱠᱟ ᱦᱚᱲ ᱵᱚᱠᱟᱭ ᱵᱮᱱᱟᱣ ᱠᱚᱣᱟ᱾ ᱱᱩᱭ ᱴᱚᱭᱟ ᱟᱹᱰᱤ ᱦᱩᱥᱤᱭᱟᱹᱨ ᱜᱮᱭᱟ, ᱠᱟᱛᱷᱟ ᱪᱮᱛᱟᱱ ᱠᱟᱛᱷᱟᱭ ᱨᱚᱲᱮᱜᱼᱟ᱾ ᱵᱚᱱᱫᱷᱩ, ᱱᱩᱭ ᱴᱚᱭᱟ ᱫᱚ ᱟᱢᱜᱮ ᱵᱩᱡᱷᱟᱹᱣ ᱮᱢ ᱥᱮ᱾ ᱠᱞᱟᱥ ᱨᱮᱫᱚ ᱢᱟᱥᱴᱟᱨ ᱥᱟᱶᱛᱮ ᱫᱩᱞᱟᱹᱲ ᱥᱟᱶᱛᱮ ᱠᱚ ᱨᱚᱲᱟ᱾ ᱦᱮᱸ ᱢᱮᱰᱟᱢ, ᱤᱧ ᱱᱤᱛ ᱜᱤᱧ ᱵᱩᱡᱷᱟᱹᱣᱮ ᱠᱟᱱᱟ ᱱᱩᱭ ᱴᱚᱭᱟ᱾ ᱮ ᱴᱚᱭᱟ, ᱠᱞᱟᱥ ᱨᱮᱫᱚ ᱢᱮᱰᱟᱢ ᱥᱟᱶᱛᱮ ᱫᱩᱞᱟᱹᱲ ᱟᱛᱮ ᱮᱢ ᱨᱚᱲᱟ᱾ ᱵᱩᱡᱽ ᱠᱮᱫᱟᱢ ᱭᱟ ᱴᱚᱭᱟ, ᱤᱧ ᱪᱮᱫ ᱤᱧ ᱞᱟᱹᱭ ᱠᱮᱫᱟ? ᱦᱮᱸ ᱭᱟ, ᱤᱧ ᱵᱩᱡᱽ ᱠᱟᱹᱫᱟᱹᱧ ᱢᱮᱰᱟᱢ᱾ ᱟᱨᱮ, ᱪᱮᱫ ᱪᱤᱠᱟᱹᱭᱮᱱᱟ? ᱥᱟᱨᱟᱠᱷᱚᱱ ᱜᱮᱢ ᱮᱦᱚᱵ ᱮᱫᱟ ᱟᱨ ᱥᱟᱨᱟᱠᱷᱚᱱ ᱜᱮᱢ ᱨᱚᱲᱮᱫᱼᱟ᱾ I love you, madam. ᱪᱮᱫ ᱮᱢ ᱢᱮᱱ ᱠᱮᱜᱼᱟ ᱟᱨ ᱦᱟᱱᱟ ᱱᱤᱭᱟᱹᱢ ᱨᱚᱲᱟ? ᱦᱟᱯᱳᱭ, ᱦᱟᱯᱳᱭ, ᱦᱮᱰᱢᱟᱥᱴᱟᱨ ᱤᱧ ᱦᱚᱦᱚᱣᱟᱭ ᱠᱟᱱᱟ᱾ ᱢᱟᱡᱟᱠ ᱯᱮ ᱩᱲᱟᱹᱣ ᱮᱫᱟ? ᱦᱟᱯᱮ ᱦᱟᱸᱜ, ᱦᱮᱰᱢᱟᱥᱴᱟᱨ ᱤᱧ ᱦᱚᱦᱚᱣᱟᱭ ᱠᱟᱱᱟ᱾ ᱟᱯᱮ ᱪᱟᱢᱲᱟ ᱦᱟᱸᱜ ᱤᱧ ᱪᱷᱟᱲᱟᱣ ᱛᱟᱯᱮᱭᱟ᱾ ᱦᱳᱭ, ᱚᱠᱚᱭ ᱠᱞᱟᱥ ᱨᱮᱭ ᱜᱳᱞᱢᱟᱞ ᱮᱫᱟ? ᱞᱟᱹᱭ ᱢᱮ ᱵᱚᱱᱫᱷᱩ, ᱟᱢ ᱠᱟᱱᱟᱢ? ᱟᱢᱮᱢ ᱵᱚᱫᱢᱟᱥ ᱫᱟ ᱠᱞᱟᱥ ᱨᱮ? ᱥᱟᱨ, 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 ᱤᱧ ᱫᱚ ᱵᱟᱝ ᱠᱟᱹᱱᱟᱹᱧ, ᱤᱧ ᱫᱚ ᱵᱟᱝ ᱠᱟᱹᱱᱟᱹᱧ᱾ ᱪᱮᱫ ᱯᱮ ᱢᱚᱱᱮᱭᱮᱫᱟ ᱥᱠᱩᱞ? ᱟᱯᱮ ᱫᱚ ᱪᱮᱫ ᱯᱮ ᱢᱚᱱᱮᱭᱮᱫᱟ? ᱠᱷᱟᱹᱞᱤ ᱥᱠᱩᱞ ᱨᱮ ᱦᱮᱡ ᱠᱟᱛᱮ ᱯᱮ ᱵᱚᱫᱢᱟᱥ ᱮᱫᱟ? ᱪᱮᱫ ᱯᱮ ᱢᱚᱱᱮᱭᱮᱫᱟ ᱟᱯᱮ ᱫᱚ? ᱪᱮᱫ ᱯᱮ ᱢᱚᱱᱮᱭᱮᱫᱟ? ᱱᱩᱭ ᱪᱟᱰᱨᱟ ᱢᱟᱥᱴᱟᱨ ᱫᱚ ᱞᱚᱦᱚᱢ ᱮᱱᱟ, ᱟᱫᱚ ᱵᱟᱝ ᱮ ᱦᱤᱡᱩᱜᱼᱟ? ᱫᱟᱞ ᱫᱟᱞ ᱛᱮᱞᱟᱝ ᱢᱩᱰᱨᱟᱹ ᱯᱮᱭᱟ, ᱵᱤᱱᱟᱹ ᱫᱟᱜ ᱛᱮᱞᱟᱝ ᱦᱚᱭᱚ ᱯᱮᱭᱟ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱩᱱᱤ ᱴᱩᱯᱤ ᱦᱚᱨᱚᱜ ᱟᱠᱟᱫᱟ, ᱩᱱᱤ ᱜᱮ ᱫᱚᱢᱮ ᱵᱚᱫᱢᱟᱥ ᱠᱟᱱᱟ᱾ ᱪᱮᱞᱮᱭᱟ ᱴᱚᱭᱟ, ᱯᱟᱲᱦᱟᱣ ᱥᱮᱫ ᱢᱟᱛᱚ ᱪᱮᱫ ᱦᱚᱸ ᱵᱟᱢ ᱵᱟᱲᱟᱭᱟ, ᱟᱨ ᱵᱚᱫᱢᱟᱥ ᱠᱷᱟᱡ ᱫᱚᱢ ᱞᱟᱦᱟ ᱵᱟᱲᱟᱭᱟ᱾ ᱥᱟᱨ, ᱥᱟᱨ, ᱤᱧ ᱫᱚ ᱢᱚᱡᱽ ᱜᱤᱧ ᱯᱟᱲᱦᱟᱜ ᱠᱟᱱ ᱛᱟᱦᱮᱱᱟ ᱥᱟᱨ, ᱤᱧ ᱫᱚ ᱥᱟᱨ ᱪᱮᱫ ᱦᱚᱸ ᱵᱟᱹᱧ ᱪᱮᱠᱟᱣ ᱠᱟᱫᱟ᱾ ᱥᱟᱨ, ᱤᱧ ᱫᱚ ᱯᱟᱲᱦᱟᱣ ᱨᱮᱫᱚ ᱥᱟᱨᱟᱜ ᱠᱷᱚᱱ ᱜᱮ ᱞᱟᱦᱟᱨᱮ᱾ ᱢᱮᱰᱟᱢ ᱥᱟᱶᱛᱮᱢ ᱵᱚᱫᱢᱟᱥ ᱮᱫᱟ ᱠᱞᱟᱥ ᱨᱮ, ᱟᱨ ᱱᱤᱛ ᱫᱚᱢ ᱢᱮᱱᱫᱟ ᱤᱧ ᱫᱚ ᱯᱟᱲᱦᱟᱣ ᱨᱮᱫᱚ ᱞᱟᱦᱟᱨᱮ᱾ ᱟᱪᱪᱷᱟ ᱴᱷᱤᱠ ᱜᱮᱭᱟ, ᱢᱤᱫᱴᱮᱱ ᱠᱟᱹᱦᱱᱤᱧ ᱠᱩᱞᱤᱭᱮᱫ ᱢᱮᱭᱟ, ᱡᱩᱫᱤᱢ ᱞᱟᱹᱭ ᱠᱮᱭᱟ ᱛᱚᱵᱮ ᱠᱷᱟᱱ ᱫᱚᱧ ᱵᱩᱡᱽ ᱢᱮᱭᱟ, ᱠᱟᱹᱴᱤᱡ ᱨᱮᱦᱚᱸᱢ ᱯᱟᱲᱦᱟᱜ ᱜᱮᱭᱟ᱾ ᱭᱮᱥ ᱥᱟᱨ, ᱞᱟᱹᱭ ᱢᱮ ᱪᱮᱫ ᱠᱟᱹᱦᱱᱤᱧ ᱞᱟᱹᱭᱟ? ᱟᱢ ᱞᱟᱹᱭ ᱢᱮ ᱜᱩᱰᱩ ᱟᱨ ᱯᱩᱥᱤᱣᱟᱜ ᱠᱟᱹᱦᱱᱤ ᱞᱟᱹᱭ ᱢᱮ᱾ ᱜᱩᱰᱩ ᱟᱨ ᱯᱩᱥᱤᱭᱟᱜ ᱠᱟᱹᱦᱱᱤ᱾ The Cat and the Rats. Once upon a time, there lived a cat. ᱟᱨᱦᱚᱸ ᱤᱝᱞᱤᱥ? ᱥᱟᱱᱛᱟᱲ ᱛᱮ ᱢᱚᱡᱽ ᱛᱮ ᱟᱹᱣᱨᱤᱢ ᱥᱮᱬᱟᱭᱟ ᱟᱨ ᱤᱝᱞᱤᱥ ᱛᱮᱢ ᱢᱮᱱᱫᱟ᱾ ᱟᱹᱰᱤ ᱦᱤᱨᱳ ᱥᱟᱱᱟᱭᱟ ᱢᱮᱭᱟ᱾ ᱟᱪᱪᱷᱟ ᱴᱷᱤᱠ ᱜᱮᱭᱟ ᱥᱟᱨ, ᱤᱧ ᱥᱟᱱᱛᱟᱲ ᱛᱮᱜᱤᱧ ᱢᱮᱱᱫᱟ᱾ ᱢᱤᱫ ᱡᱚᱠᱷᱟᱱ ᱢᱤᱫᱴᱮᱱ ᱯᱩᱥᱤᱭ ᱛᱟᱦᱮᱸ ᱠᱟᱱᱟ ᱟᱨ ᱟᱭᱢᱟ ᱩᱛᱟᱹᱨ ᱨᱮᱴᱥ ᱠᱚ ᱛᱟᱦᱮᱸ ᱠᱟᱱᱟ᱾ ᱟᱨᱦᱚᱸ ᱤᱝᱞᱤᱥ? ᱩᱱᱠᱩ ᱜᱩᱰᱩ ᱦᱟᱱᱟ ᱱᱤᱭᱟᱹ ᱫᱚᱢᱮ ᱠᱚ ᱜᱮᱨᱮᱫ ᱛᱟᱦᱮᱱᱟ, ᱡᱚᱢᱮᱫ ᱛᱟᱦᱮᱱᱟ ᱟᱨ ᱠᱚ ᱥᱯᱚᱭᱮᱞ ᱠᱟᱜ ᱠᱟᱱ ᱛᱟᱦᱮᱱᱟ᱾ ᱟᱨᱦᱚᱸ ᱤᱝᱞᱤᱥ? ᱥᱟᱨ, ᱢᱟᱱᱮ ᱫᱚᱢᱮ ᱩᱛᱟᱹᱨ ᱜᱩᱰᱩ ᱠᱚ ᱛᱟᱦᱮᱸ ᱠᱟᱱᱟ ᱟᱨ ᱠᱚ ᱜᱮᱨᱮᱫ ᱛᱟᱦᱮᱱᱟ ᱴᱟᱠᱨᱟ ᱴᱩᱠᱨᱟᱹ ᱟᱨ ᱠᱚ ᱱᱚᱥᱴᱚ ᱠᱟᱜ ᱠᱟᱱ ᱛᱟᱦᱮᱱᱟ᱾ ᱟᱨ ᱩᱱᱠᱩ ᱜᱩᱰᱩ ᱜᱮ ᱰᱟᱝᱨᱤ ᱞᱮᱠᱟ ᱠᱚ ᱯᱟᱹᱜᱩᱨᱮᱫ ᱛᱟᱦᱮᱱᱟ᱾ ᱯᱟᱹᱜᱩᱨᱮᱫ ᱛᱟᱦᱮᱱᱟ? The rats wasted so many things. ᱟᱨ ᱱᱚᱝᱠᱟ ᱠᱟᱛᱮ ᱜᱮ ᱜᱩᱰᱩ ᱢᱤᱫᱴᱷᱮᱱ ᱠᱚ ᱡᱟᱣᱨᱟᱭᱮᱱᱟ᱾ They held a meeting. ᱟᱨᱦᱚᱸ ᱤᱝᱨᱮᱡᱤ? ᱢᱮᱛᱟᱢ ᱠᱟᱱᱟ ᱤᱝᱨᱮᱡᱤ ᱛᱮ ᱟᱞᱚᱢ ᱢᱮᱱᱟ, ᱥᱟᱱᱛᱟᱲ ᱛᱮ ᱢᱮᱱ ᱢᱮ᱾ ᱤᱝᱨᱮᱡᱤ ᱢᱮᱱ ᱠᱟᱛᱮ ᱤᱧᱮᱢ ᱵᱚᱛᱚᱨ ᱦᱚᱪᱚᱧ ᱠᱟᱱᱟ, ᱤᱧᱮᱢ ᱠᱟᱭᱫᱟᱧ ᱠᱟᱱᱟ᱾